ᱵᱟᱦᱟ᱾ ᱵᱟᱦᱟ, ᱟᱹᱰᱤ ᱜᱟᱱ ᱵᱟᱦᱟ ᱢᱮᱱᱟᱜᱼᱟ᱾ ᱟᱹᱰᱤ ᱜᱟᱱ ᱵᱟᱦᱟ ᱢᱮᱱᱟᱜᱼᱟ᱾ ᱛᱚ ᱱᱚᱝᱠᱟᱱ ᱪᱮᱫ ᱵᱟᱦᱟ ᱫᱚ ᱵᱟᱝ ᱵᱟᱦᱟᱜᱼᱟ? ᱵᱟᱦᱟ ᱟᱹᱰᱤ ᱜᱟᱱ ᱜᱮ ᱵᱟᱦᱟᱜᱼᱟ᱾ ᱛᱚ ᱪᱮᱫ ᱵᱟᱦᱟ ᱫᱚ ᱵᱟᱝ ᱵᱟᱦᱟᱜᱼᱟ? ᱱᱚᱜᱼᱚᱭ ᱥᱟᱱᱟᱢ ᱠᱚ ᱧᱮᱞ ᱛᱟᱵᱚᱱ ᱯᱮ, ᱱᱚᱜᱼᱚᱭ ᱥᱮᱴᱮᱨ ᱦᱩᱭ ᱠᱟᱱᱟ ᱱᱤᱛᱚᱜ ᱫᱮᱵᱽᱥᱩᱲ ᱢᱮᱞᱟ᱾ ᱫᱮᱵᱽᱥᱩᱲ ᱢᱮᱞᱟ ᱨᱮ ᱪᱮᱫ ᱞᱮᱠᱟ ᱵᱷᱤᱲ ᱦᱩᱭ ᱠᱟᱱᱟ, ᱪᱮᱫ ᱞᱮᱠᱟ ᱢᱮᱞᱟ ᱪᱟᱹᱞᱩ ᱠᱟᱱᱟ, ᱠᱟᱹᱡ ᱧᱮᱞ ᱧᱚᱜᱟ᱾ ᱟᱨ ᱵᱟᱝᱠᱷᱟᱱ ᱟᱯᱮ ᱪᱮᱫ ᱞᱮᱠᱟ ᱨᱮᱯᱮ ᱴᱷᱤᱠᱟᱹ ᱧᱟᱢᱟ? ᱛᱚ ᱫᱮᱞᱟ ᱵᱚᱱ ᱱᱚᱣᱟ ᱫᱮᱵᱽᱥᱩᱲ ᱢᱮᱞᱟ ᱚᱱᱟ ᱵᱷᱤᱛᱤᱨ ᱥᱮᱱ ᱜᱮ ᱫᱮᱞᱟ ᱵᱚᱱ᱾ ᱱᱚᱣᱟ ᱫᱮᱵᱽᱥᱩᱲ ᱛᱮᱧ ᱯᱮ ᱦᱮᱡ ᱟᱠᱟᱱᱟ᱾ ᱟᱨ ᱛᱤᱨᱮ ᱯᱮ ᱦᱮᱡ ᱟᱠᱟᱱᱟ? ᱟᱞᱮ ᱦᱮᱡ ᱟᱠᱟᱱᱟ 5ᱴᱟ ᱜᱟᱱ ᱠᱚᱥᱮ᱾ 5ᱴᱟ ᱜᱟᱱ ᱠᱚᱥᱮ? ᱦᱮᱸ, ᱱᱤᱛᱚᱜ ᱦᱩᱭᱮᱱ ᱴᱟᱭᱤᱢ ᱛᱮ ᱨᱮᱦᱚᱸ, 5:30 ᱦᱩᱭᱮᱱ ᱜᱮᱭᱟ᱾ ᱟᱪᱪᱷᱟ, ᱛᱤᱱᱟᱹᱜ ᱦᱚᱲ ᱯᱮ ᱦᱮᱡ ᱟᱠᱟᱱᱟ? ᱯᱩᱱ ᱦᱚᱲ ᱟᱞᱮ᱾ ᱩᱠᱩᱨ ᱠᱷᱚᱱ ᱯᱩᱱ ᱦᱚᱲ? ᱱᱚᱜᱼᱚᱭ ᱟᱞᱮ ᱢᱮᱱᱟᱜ ᱞᱮᱭᱟ ᱱᱚᱰᱮ ᱜᱮ᱾ ᱚ ᱦᱚᱸ, ᱟᱪᱪᱷᱟ, ᱟᱪᱪᱷᱟ᱾ ᱛᱤᱱ ᱥᱟᱺᱜᱤᱧ ᱠᱷᱚᱱ ᱯᱮ ᱦᱮᱡ ᱟᱠᱟᱱᱟ? ᱜᱟᱹᱢᱵᱷᱟᱹᱨᱤᱭᱟᱹ᱾ ᱚᱠᱟ? ᱜᱟᱹᱢᱵᱷᱟᱹᱨᱤᱭᱟᱹ, ᱜᱟᱹᱢᱵᱷᱟᱹᱨᱤᱭᱟᱹ᱾ ᱜᱟᱹᱢᱵᱷᱟᱹᱨᱤᱭᱟᱹ᱾ ᱚ ᱦᱚᱸ, ᱟᱫᱚ ᱱᱚᱣᱟ ᱵᱚᱱ ᱦᱮᱡ ᱧᱟᱯᱟᱢ ᱟᱠᱟᱱᱟ, ᱢᱤᱫᱴᱮᱱ ᱠᱩᱠᱞᱤ ᱚᱱᱟ ᱞᱤᱧ ᱫᱚᱦᱚ ᱠᱮᱭᱟ᱾ ᱢᱟᱱᱮ ᱯᱷᱟᱱᱤ ᱠᱚᱥᱪᱟᱱ᱾ ᱚᱱᱟ ᱨᱮᱱᱟᱜ ᱠᱩᱠᱞᱤ ᱨᱮᱱᱟᱜ ᱢᱤᱫᱴᱮᱱ ᱛᱮᱞᱟ ᱵᱤᱱ ᱮᱢᱟ, ᱡᱩᱫᱤ ᱵᱟᱹᱵᱤᱱ ᱛᱮᱞᱟ ᱫᱟᱲᱮᱭᱟᱜ ᱠᱟᱱᱟ, ᱟᱹᱞᱤᱧ ᱞᱤᱧ ᱞᱟᱹᱭᱟ᱾ ᱯᱨᱚᱛᱷᱚᱢ ᱠᱩᱠᱞᱤ ᱦᱩᱭᱩᱜ ᱠᱟᱱᱟ, ᱵᱟᱦᱟ ᱵᱤᱱ ᱧᱮᱞ ᱟᱠᱟᱫ ᱜᱮᱭᱟ? ᱵᱟᱦᱟ᱾ ᱵᱟᱦᱟ, ᱟᱹᱰᱤ ᱜᱟᱱ ᱵᱟᱦᱟ ᱢᱮᱱᱟᱜᱼᱟ᱾ ᱟᱹᱰᱤ ᱜᱟᱱ ᱵᱟᱦᱟ ᱢᱮᱱᱟᱜᱼᱟ᱾ ᱛᱚ ᱱᱚᱝᱠᱟᱱ ᱪᱮᱫ ᱵᱟᱦᱟ ᱫᱚ ᱵᱟᱝ ᱵᱟᱦᱟᱜᱼᱟ? ᱞᱟᱹᱭ ᱵᱤᱱ ᱥᱮ᱾ ᱪᱮᱫ ᱞᱮᱠᱟᱱ ᱵᱟᱦᱟ ᱫᱚ ᱵᱟᱝ ᱵᱟᱦᱟᱜᱼᱟ? ᱢᱮᱱᱠᱷᱟᱱ ᱡᱚᱛᱚ ᱵᱟᱦᱟ ᱜᱮᱛᱚ ᱵᱟᱦᱟᱜᱼᱟ, ᱪᱮᱫ ᱫᱚ ᱵᱟᱝ ᱵᱟᱦᱟᱜᱼᱟ, ᱚᱱᱟ ᱜᱮᱛᱚ ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱹᱵᱤᱱ ᱢᱟᱥᱮ ᱞᱟᱹᱭ ᱵᱤᱱ᱾ ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱦᱮᱸ, ᱱᱟᱥᱮᱱᱟᱜ ᱩᱭᱦᱟᱹᱨ ᱵᱤᱱ, ᱪᱮᱫ ᱵᱟᱦᱟ ᱫᱚ ᱵᱟᱝ ᱵᱟᱦᱟᱜᱼᱟ? ᱵᱟᱹᱞᱤᱧ ᱩᱭᱦᱟᱹᱨ ᱫᱟᱲᱮᱭᱟᱜ ᱠᱟᱱᱟ ᱚᱱᱠᱟᱱᱟᱜ ᱫᱚ᱾ ᱟᱵᱚ ᱥᱩᱨ ᱠᱚᱨᱮ ᱢᱮᱱᱟᱜ ᱜᱮᱭᱟ, ᱟᱯᱮ ᱚᱲᱟᱜ ᱠᱚᱨᱮ, ᱱᱚᱣᱟ ᱟᱥᱮ ᱯᱟᱥᱮ ᱢᱮᱱᱟᱜ ᱜᱮᱭᱟ ᱯᱟᱞᱮ᱾ ᱧᱮᱞ ᱦᱚᱸᱵᱤᱱ ᱧᱮᱞ ᱟᱠᱟᱫ ᱜᱮᱭᱟ᱾ ᱦᱮᱸ ᱪᱚ, ᱵᱟᱹᱞᱤᱧ ᱴᱷᱤᱠᱟᱹ ᱫᱟᱲᱮᱭᱟᱜ ᱠᱟᱱᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱵᱟᱹᱵᱤᱱ ᱴᱷᱤᱠᱟᱹ ᱫᱟᱲᱮᱭᱟᱜ ᱠᱟᱱᱟ᱾ ᱟᱹᱰᱤ ᱜᱟᱱ ᱜᱮ ᱵᱟᱦᱟᱜᱼᱟ, ᱛᱚ ᱪᱮᱫ ᱵᱟᱦᱟ ᱫᱚ ᱵᱟᱝ ᱵᱟᱦᱟᱜᱼᱟ? ᱩᱭᱦᱟᱹᱨ ᱞᱮᱜᱮ ᱞᱤᱧ᱾ ᱟᱹᱵᱤᱱ ᱩᱭᱦᱟᱹᱨ ᱵᱤᱱ ᱥᱮ᱾ ᱚᱱᱟ ᱠᱟᱱᱴᱟ ᱵᱟᱦᱟ ᱥᱮ ᱪᱮᱫ ᱠᱚ ᱞᱟᱹᱭᱟ, ᱵᱚᱦᱚᱜ ᱨᱮᱠᱚ ᱞᱟᱜᱟᱣ ᱫᱚ? ᱠᱟᱱᱴᱟ ᱵᱟᱦᱟ? ᱵᱚᱦᱚᱜ ᱨᱮᱠᱚ ᱞᱟᱜᱟᱣ ᱫᱚ᱾ ᱚᱱᱟ ᱦᱚᱸ ᱦᱩᱭ ᱫᱟᱲᱮᱭᱟᱜᱼᱟ᱾ ᱛᱚ ᱮᱠᱪᱩᱭᱮᱞᱤ ᱚᱱᱟ ᱵᱟᱦᱟ ᱢᱮᱱ ᱞᱮᱠᱷᱟᱱ ᱢᱟ ᱟᱹᱰᱤ ᱜᱟᱱ ᱵᱟᱦᱟ, ᱠᱟᱱᱴᱟ ᱢᱟ ᱵᱮᱱᱟᱣ ᱵᱟᱦᱟ ᱠᱟᱱᱟ᱾ ᱟᱵᱚ ᱱᱚᱝᱠᱟᱱᱟᱜ ᱵᱟᱦᱟ ᱡᱟ ᱟᱵᱚ ᱵᱚᱱ ᱧᱩᱛᱩᱢᱟᱜᱼᱟ᱾ ᱯᱟᱱ ᱠᱟᱱᱴᱟ, ᱚᱱᱟ ᱢᱟ ᱠᱟᱱᱴᱟ ᱥᱩᱢᱩᱝ ᱦᱚᱸᱠᱚ ᱢᱮᱱ ᱜᱮᱭᱟ᱾ ᱛᱚ ᱚᱱᱠᱟ ᱫᱚ ᱵᱟᱝ, ᱵᱟᱦᱟ ᱠᱟᱱᱟ᱾ ᱪᱮᱫ ᱵᱟᱦᱟ ᱫᱚ ᱵᱟᱝ ᱵᱟᱦᱟᱜᱼᱟ? ᱡᱟᱦᱟᱸ ᱡᱮ ᱚᱱᱮ ᱪᱮᱫ ᱡᱟᱦᱮᱨ ᱨᱮ ᱥᱮᱴᱮᱨᱚᱜ ᱠᱟᱱ ᱛᱟᱦᱮᱸ, ᱵᱟᱦᱟ ᱱᱟᱜ ᱠᱚ ᱞᱟᱹᱭ ᱫᱚ, ᱪᱮᱫ ᱚᱱᱟ ᱵᱟᱦᱟ ᱥᱮ? ᱢᱟᱱᱮ ᱡᱟᱦᱮᱨ ᱥᱮᱴᱮᱨᱚᱜ ᱚᱱᱟ ᱵᱟᱦᱟ ᱵᱚᱸᱜᱟ ᱛᱟᱵᱚ, ᱚᱱᱟ ᱫᱚ ᱵᱟᱦᱟ ᱵᱟᱝ ᱠᱟᱱ ᱛᱟᱵᱚᱣᱟ᱾ ᱴᱷᱤᱠ᱾ ᱟᱪᱪᱷᱟ, ᱵᱟᱹᱵᱤᱱ ᱴᱷᱤᱠᱟᱹᱜ ᱠᱟᱱᱟ, ᱛᱚᱵᱮ ᱟᱹᱞᱤᱧ ᱞᱤᱧ ᱞᱟᱹᱭ ᱟᱵᱤᱱᱟ᱾ ᱞᱟᱹᱭ ᱵᱤᱱ ᱥᱮ, ᱟᱸᱡᱚᱢᱟᱞᱤᱧ, ᱤᱱᱟᱹ ᱠᱷᱟᱱ ᱟᱹᱞᱤᱧ ᱦᱚᱸᱞᱤᱧ ᱴᱷᱤᱠᱟᱹ ᱧᱚᱜᱟ᱾ ᱫᱚᱦᱲᱟ ᱩᱭᱦᱟᱹᱨ ᱵᱤᱱ ᱥᱮ᱾ ᱵᱟᱝᱟ, ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱦᱮᱸ? ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱵᱟᱹᱵᱤᱱ ᱩᱭᱦᱟᱹᱨ ᱫᱟᱲᱮᱭᱟᱜ ᱠᱟᱱᱟ᱾ ᱚᱱᱟ ᱵᱟᱦᱟ ᱫᱚ ᱦᱩᱭᱱᱟ ᱡᱟᱝ ᱵᱟᱦᱟ᱾ ᱚ᱾ ᱡᱟᱝ ᱵᱟᱦᱟ? ᱦᱚᱸ, ᱴᱷᱤᱠ᱾ ᱵᱟᱦᱟᱜᱼᱟ ᱥᱮ ᱵᱟᱝᱟ? ᱵᱟᱝ ᱦᱚᱸ ᱵᱟᱦᱟᱜᱼᱟ, ᱵᱟᱠᱷᱟᱱ ᱫᱚ ᱵᱟᱝ ᱵᱟᱦᱟᱜᱼᱟ᱾ ᱵᱟᱦᱟᱜᱼᱟ᱾ ᱢᱟᱱᱮ ᱛᱩᱯᱩᱱᱟᱹᱭ ᱴᱟᱺᱰᱤ ᱚᱠᱟ ᱵᱚᱱ ᱤᱫᱤᱭᱟ ᱢᱤᱫᱴᱟᱝ ᱡᱟᱝ ᱵᱟᱦᱟ, ᱚᱱᱟ ᱫᱚ ᱱᱟᱦᱟᱜ ᱵᱟᱝ ᱵᱟᱦᱟᱜ ᱛᱟᱵᱚᱣᱟ᱾ ᱱᱚᱣᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱠᱟᱱᱟ ᱡᱮ ᱡᱟᱝ ᱵᱟᱦᱟ᱾ ᱵᱟᱯᱮ ᱩᱭᱦᱟᱹᱨ ᱫᱟᱲᱮᱭᱟᱜᱼᱟ? ᱤᱧ ᱞᱟᱹᱭ ᱛᱟᱵᱚᱱ ᱢᱤᱫᱴᱮᱱ᱾ ᱦᱮᱸ᱾ ᱟᱵᱚ ᱵᱚᱱ ᱛᱩᱯᱩᱭᱮᱫ ᱫᱚ, ᱱᱟᱹᱭ ᱵᱚᱱ ᱪᱟᱞᱟᱜ ᱠᱟᱱ ᱫᱚ, ᱪᱮᱫ ᱵᱟᱦᱟ ᱵᱚᱱ ᱤᱫᱤᱭᱮᱫᱼᱟ? ᱡᱟᱝ ᱵᱟᱦᱟ᱾ ᱡᱟᱝ ᱵᱟᱦᱟ ᱛᱟᱵᱚ᱾ ᱦᱮᱸ᱾ ᱥᱟᱹᱨᱤ ᱜᱟᱱᱚᱜ ᱠᱟᱱᱟ ᱥᱮ ᱵᱟᱝ? ᱦᱮᱸ᱾ ᱚᱱᱟ ᱵᱟᱦᱟ ᱫᱚ ᱱᱟᱦᱟᱜ ᱵᱟᱝ ᱵᱟᱦᱟᱜ ᱛᱟᱵᱚᱣᱟ᱾ ᱟᱨ ᱢᱤᱫᱴᱟᱝ ᱠᱩᱠᱞᱤ, ᱢᱟᱱᱮ ᱱᱚᱝᱠᱟᱱ ᱪᱮᱫ ᱡᱤᱱᱤᱥ ᱢᱮᱱᱟᱜᱼᱟ ᱡᱮ ᱚᱱᱟ ᱵᱤᱱᱟᱹ ᱥᱟᱵ ᱛᱮ ᱫᱚᱦᱚ ᱫᱟᱲᱮᱭᱟᱜᱼᱟ ᱵᱤᱱ? ᱵᱤᱱᱟᱹ ᱥᱟᱵ ᱛᱮᱞᱤᱧ ᱫᱚᱦᱚ ᱫᱟᱲᱮᱭᱟᱜᱼᱟ? ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ, ᱢᱤᱫᱴᱟᱝ ᱜᱟᱱ ᱩᱛᱛᱚᱨ ᱦᱚᱸ ᱵᱟᱹᱞᱤᱧ ᱮᱢ ᱫᱟᱲᱮᱭᱟᱜ ᱜᱮᱭᱟ ᱟᱹᱞᱤᱧ ᱫᱚ᱾ ᱩᱭᱦᱟᱹᱨ ᱵᱤᱱ ᱱᱟᱥᱮᱱᱟᱜ, ᱢᱟᱱᱮ, ᱵᱟᱹᱞᱤᱧ ᱩᱭᱦᱟᱹᱨ ᱫᱟᱲᱮᱭᱟᱜ ᱠᱟᱱᱟ ᱚᱱᱠᱟᱱᱟᱜ ᱠᱚᱫᱚ᱾ ᱱᱟᱥᱮᱱᱟᱜ ᱩᱭᱦᱟᱹᱨ ᱞᱟᱹᱜᱤᱫ ᱪᱮᱥᱴᱟᱭ ᱵᱤᱱ, ᱪᱮᱫ ᱡᱤᱱᱤᱥ ᱫᱚ ᱱᱚᱝᱠᱟ ᱢᱮᱱᱟᱜᱼᱟ ᱡᱮ ᱵᱤᱱᱟᱹ ᱥᱟᱵ ᱛᱮᱵᱤᱱ ᱫᱚᱦᱚ ᱫᱟᱲᱮᱭᱟᱜᱼᱟ? ᱡᱚᱛᱚᱣᱟᱜ ᱜᱮᱛᱚ ᱥᱟᱵ ᱞᱮᱱᱟ ᱜᱮᱵᱚ ᱫᱚᱦᱚ ᱫᱟᱲᱮᱭᱟᱜᱼᱟ, ᱪᱮᱫ ᱫᱚ ᱟᱫᱚ ᱵᱟᱝ ᱵᱤᱱᱟᱹ ᱥᱟᱵ ᱛᱮᱫᱚᱢ ᱫᱚᱦᱚ ᱫᱟᱲᱮᱭᱟᱜᱼᱟ? ᱢᱟᱱᱮ ᱚᱱᱠᱟᱱᱟᱜ ᱢᱮᱱᱟᱜ ᱜᱮᱭᱟ, ᱚᱱᱠᱟᱱᱟᱜ ᱡᱤᱱᱤᱥ ᱢᱮᱱᱟᱜ ᱜᱮᱭᱟ ᱡᱟᱦᱟᱸ ᱠᱤ ᱵᱤᱱᱟᱹ ᱥᱟᱵ ᱛᱮᱦᱚᱸ ᱫᱚᱦᱚᱜᱼᱟ᱾ ᱪᱮᱫ ᱚᱱᱠᱟ ᱦᱩᱭ ᱠᱚᱜᱼᱟ? ᱦᱮᱸ? ᱱᱟᱥᱮᱱᱟᱜ ᱩᱭᱦᱟᱹᱨ ᱵᱤᱱ᱾ ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱪᱮᱫ ᱱᱚᱝᱠᱟᱱ ᱡᱤᱱᱤᱥ ᱢᱮᱱᱟᱜᱼᱟ ᱵᱤᱱᱟᱹ ᱥᱟᱵ ᱛᱮ ᱫᱚᱦᱚ ᱜᱟᱱᱚᱜᱼᱟ? ᱦᱳᱭ᱾ ᱪᱮᱫ? ᱦᱳᱭ, ᱦᱳᱭ᱾ ᱦᱳᱭ ᱢᱟᱛᱚ ᱫᱚᱦᱚ ᱵᱟᱝ ᱜᱟᱱᱚᱜᱼᱟ, ᱥᱮᱵᱚᱱ ᱫᱚᱦᱚ ᱫᱟᱲᱮᱭᱟᱜ ᱜᱮᱭᱟ? ᱢᱟᱥᱮ᱾ ᱵᱤᱱᱟᱹ ᱥᱟᱵ, ᱵᱤᱱᱟᱹ ᱥᱟᱵ᱾ ᱵᱤᱱᱟᱹ ᱥᱟᱵ ᱛᱮᱵᱚᱱ ᱫᱚᱦᱚ ᱫᱟᱲᱮᱭᱟᱜᱼᱟ᱾ ᱫᱷᱚᱨᱮ ᱡᱮ ᱤᱧ ᱢᱤᱫᱴᱮᱱ ᱡᱤᱱᱤᱥ ᱟᱹᱵᱤᱱ ᱵᱤᱱᱟᱹ ᱥᱟᱵ ᱛᱮ ᱟᱹᱵᱤᱱ ᱤᱧ ᱮᱢᱟ ᱵᱤᱱᱟ, ᱟᱹᱵᱤᱱ ᱴᱷᱮᱱᱤᱧ ᱫᱚᱦᱚ ᱫᱟᱲᱮᱭᱟᱜᱼᱟ, ᱠᱤᱝᱵᱟ ᱤᱧ ᱴᱷᱮᱱᱤᱧ ᱫᱚᱦᱚ ᱫᱟᱲᱮᱭᱟᱜᱼᱟ, ᱟᱞᱮ ᱚᱲᱟᱜ ᱦᱚᱲ ᱴᱷᱮᱱᱤᱧ ᱫᱚᱦᱚ ᱫᱟᱲᱮᱭᱟᱜᱼᱟ᱾ ᱚᱱᱠᱟ ᱪᱮᱫ ᱡᱤᱱᱤᱥ ᱢᱮᱱᱟᱜᱼᱟ? ᱵᱟᱹᱵᱤᱱ ᱞᱟᱹᱭ ᱫᱟᱲᱮᱭᱟᱜᱼᱟ? ᱵᱟᱹᱞᱤᱧ ᱩᱭᱦᱟᱹᱨ ᱫᱟᱲᱮᱭᱟᱜᱼᱟ᱾ ᱞᱟᱹᱭ ᱟᱵᱤᱱᱟᱹᱧ᱾ ᱢᱤᱫ ᱦᱚᱲ ᱴᱷᱮᱱ ᱠᱟᱛᱷᱟ ᱥᱟᱵ ᱠᱟᱛᱮ ᱵᱤᱱ ᱫᱚᱦᱚᱭᱟ ᱥᱮ ᱵᱤᱱᱟᱹ ᱥᱟᱵ ᱠᱟᱛᱮ? ᱥᱟᱵ ᱦᱩᱭᱩᱜ ᱠᱟᱱᱟ, ᱵᱟᱠᱷᱟᱱ ᱫᱚ ᱵᱟᱝ᱾ ᱠᱟᱛᱷᱟ ᱵᱚᱱ ᱥᱟᱵ ᱫᱟᱲᱮᱭᱟᱜᱼᱟ? ᱦᱮᱸ, ᱦᱮᱞᱳ᱾ ᱠᱟᱛᱷᱟ ᱫᱚ ᱱᱟᱜ ᱵᱟᱵᱚ ᱥᱟᱵ ᱫᱟᱲᱮᱭᱟᱜᱼᱟ᱾ ᱴᱷᱤᱠ ᱜᱮᱭᱟ, ᱛᱚᱵᱮ ᱟᱹᱞᱤᱧ ᱥᱟᱞᱟᱜ ᱢᱤᱫ ᱰᱚᱸᱰᱮᱠ, ᱱᱚᱣᱟ ᱠᱮᱪᱟᱜ ᱡᱚᱢᱮ ᱯᱨᱚᱰᱟᱠᱥᱚᱱ ᱥᱟᱞᱟᱜ ᱢᱤᱫ ᱰᱚᱸᱰᱮᱠ ᱴᱟᱭᱤᱢ ᱵᱤᱱ ᱮᱢ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱢᱟ ᱛᱚᱵᱮ᱾ ᱡᱟᱦᱟᱱᱟᱜ ᱠᱟᱛᱷᱟ ᱢᱚᱱᱮ ᱨᱮ ᱫᱚᱦᱚ ᱥᱮ᱾ ᱠᱟᱛᱷᱟ, ᱠᱟᱛᱷᱟ᱾ ᱟᱹᱰᱤ ᱴᱷᱤᱠ ᱵᱤᱱ ᱞᱟᱹᱭ ᱠᱮᱜᱼᱟ, ᱟᱹᱰᱤ ᱴᱷᱤᱠ᱾ ᱢᱟᱱᱮ ᱠᱟᱛᱷᱟ ᱫᱚ ᱡᱟᱦᱟᱸ ᱴᱷᱮᱱ ᱜᱮ ᱵᱚᱱ ᱫᱚᱦᱚ ᱫᱟᱲᱮᱭᱟᱜᱼᱟ ᱵᱤᱱᱟᱹ ᱥᱟᱵ ᱛᱮ᱾ ᱵᱟᱹᱵᱩ, ᱚᱠᱟ ᱠᱷᱚᱱ ᱯᱮ ᱦᱮᱡ ᱠᱟᱱ? ᱠᱟᱹᱡ ᱞᱟᱹᱭ ᱧᱚᱜ ᱵᱤᱱ᱾ ᱟᱞᱮ ᱫᱚ ᱪᱩᱠᱩᱲᱤᱭᱟᱹ᱾ ᱪᱩᱠᱩᱲᱤᱭᱟᱹ ᱠᱷᱚᱱ? ᱚ, ᱟᱯᱮ ᱡᱚᱛᱚ ᱪᱩᱠᱩᱲᱤᱭᱟᱹ ᱠᱷᱚᱱ? ᱚ, ᱴᱷᱤᱠ ᱜᱮᱭᱟ᱾ ᱟᱹᱞᱤᱧ ᱫᱚ ᱱᱚᱣᱟ ᱵᱞᱚᱜᱟᱨ ᱪᱮᱱᱮᱞ ᱠᱟᱱᱟ, ᱟᱹᱞᱤᱧᱟᱜ ᱦᱩᱭᱱᱟ ᱠᱮᱪᱟᱜ ᱡᱚᱢᱵᱤ ᱯᱨᱚᱰᱟᱠᱥᱚᱱ᱾ ᱟᱹᱰᱤ ᱴᱷᱤᱠ ᱮᱱᱥᱟᱨ ᱯᱮ ᱮᱢ ᱠᱟᱜ ᱠᱷᱟᱹᱛᱤᱨ ᱟᱹᱰᱤ ᱥᱟᱨᱦᱟᱣ᱾ ᱢᱟᱱᱮ ᱱᱚᱝᱠᱟ ᱦᱚᱸ ᱛᱮᱦᱮᱧ ᱥᱩᱴᱤᱝ ᱦᱩᱭᱩᱜ ᱠᱟᱱ ᱛᱟᱦᱮᱸᱫ, ᱱᱚᱣᱟ ᱧᱮᱞ ᱛᱮᱠᱚ ᱫᱟᱹᱲᱮᱜᱼᱟ ᱦᱚᱲ᱾ ᱟᱹᱰᱤ ᱠᱚᱥᱴᱚ᱾ ᱮᱜᱮᱨ ᱞᱤᱧ ᱡᱚᱢ ᱠᱟᱜᱼᱟ, ᱠᱩᱲᱤ ᱴᱷᱮᱱ ᱮᱜᱮᱨ ᱞᱤᱧ ᱡᱚᱢ ᱠᱟᱜᱼᱟ᱾ ᱢᱮᱱᱟ, "ᱟᱹᱵᱤᱱ ᱫᱚᱵᱤᱱ ᱪᱤᱞᱤ ᱠᱟᱱ ᱪᱚ, ᱚᱠᱟ ᱥᱮᱱ ᱪᱚᱵᱤᱱ ᱪᱤᱠᱟᱹᱭ ᱛᱟᱞᱮ ᱞᱟᱹᱜᱤᱫ?" ᱤᱧ ᱞᱟᱹᱭ, "ᱵᱟᱝᱟ, ᱠᱟᱛᱷᱟ ᱠᱷᱟᱹᱞᱤ ᱵᱷᱤᱰᱤᱭᱳ, ᱯᱷᱟᱱᱤ ᱵᱷᱤᱰᱤᱭᱳ ᱞᱤᱧ ᱛᱮᱭᱟᱨ ᱞᱟᱹᱜᱤᱫ᱾" ᱟᱹᱰᱤ ᱠᱚᱥᱴᱚ ᱛᱮ ᱡᱟᱦᱟᱸ ᱛᱤᱧ ᱱᱤᱛ ᱛᱤᱱᱟᱹᱜ ᱞᱤᱧ ᱛᱮᱭᱟᱨᱮᱜᱼᱟ, ᱵᱟᱝᱠᱷᱟᱱ ᱟᱹᱲᱤᱥ ᱠᱟᱛᱮ ᱞᱤᱧ ᱨᱩᱣᱟᱹᱲ ᱠᱚᱜᱼᱟ ᱦᱩᱱᱟᱹᱝ᱾ ᱴᱷᱤᱠ ᱜᱮᱭᱟ, ᱟᱹᱞᱤᱧ ᱱᱚᱣᱟ ᱠᱮᱪᱟᱜ ᱡᱟᱢᱵᱤᱨ ᱯᱨᱚᱰᱟᱠᱥᱚᱱ ᱨᱮ ᱢᱤᱫ ᱜᱷᱟᱹᱲᱤᱡ ᱚᱠᱛᱚ ᱯᱮ ᱮᱢ ᱠᱟᱜ ᱞᱟᱹᱜᱤᱫ ᱟᱹᱰᱤ ᱟᱹᱰᱤ ᱥᱟᱨᱦᱟᱣ ᱵᱟᱹᱵᱩ ᱠᱚᱲᱟ ᱠᱚ᱾